ᱰᱷᱮᱨ ᱮ ᱟᱨᱮᱡᱮᱜᱼᱟ᱾ ᱰᱷᱮᱨᱤᱧ ᱟᱨᱮᱡᱮᱜᱼᱟ? ᱟᱫᱚ ᱵᱟᱝ᱾ ᱵᱟᱝ, ᱠᱚᱢ ᱜᱤᱧ ᱟᱨᱮᱡᱮᱜᱼᱟ, ᱵᱟᱢ ᱧᱮᱞᱤᱧ ᱠᱟᱱᱟ᱾ ᱦᱟᱯᱮ, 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 ᱦᱟᱯᱮ᱾ ᱞᱚᱦᱚᱫ ᱪᱟᱵᱟ ᱠᱤᱫᱤᱧᱟ᱾ ᱨᱩᱣᱟᱹᱜ ᱠᱟᱹᱱᱟᱹᱧ ᱤᱧ, ᱨᱟᱱᱤᱧ ᱡᱚᱢᱮᱜᱼᱟ, ᱢᱟᱫᱟᱜ ᱠᱟᱹᱱᱟᱹᱧ, 4 ᱫᱤᱱ ᱜᱟᱱ ᱦᱩᱭᱮᱱᱟ᱾ ᱨᱩᱣᱟᱹᱜ ᱠᱟᱱᱟᱢ? ᱟᱫᱚ ᱛᱤᱥ ᱠᱷᱚᱱ? 4 ᱫᱤᱱ ᱜᱟᱱ ᱦᱩᱭᱮᱱᱟ, ᱞᱟᱹᱭᱟᱫ ᱢᱮ ᱫᱚ᱾ 4 ᱫᱤᱱ ᱜᱟᱱ? ᱦᱳᱭ᱾ ᱜᱟᱰᱟ ᱩᱢᱩᱜ ᱵᱟᱠᱚ ᱦᱮᱡ ᱦᱚᱪᱚᱧ ᱠᱟᱱ ᱠᱷᱟᱹᱛᱤᱨ ᱛᱮ ᱩᱠᱩ ᱩᱠᱩ ᱛᱮᱧ ᱦᱮᱡ ᱟᱠᱟᱱᱟ᱾ ᱩᱠᱩ ᱩᱠᱩ ᱛᱮᱢ ᱦᱮᱡ ᱟᱠᱟᱱᱟ ᱵᱟᱝ? ᱤᱧ ᱦᱚᱸᱛᱚ ᱚᱱᱠᱟ ᱢᱟᱧ ᱨᱩᱣᱟᱹᱜ ᱠᱟᱱᱟ, ᱢᱟᱫᱟᱜ ᱧᱟᱢ ᱠᱟᱹᱫᱤᱧ᱾ ᱮ, ᱤᱧ ᱞᱟᱹᱭ ᱛᱮ ᱢᱮᱱ ᱵᱟᱝᱟ, ᱜᱚᱫᱮᱜᱼᱟ᱾ ᱥᱟᱹᱨᱤ ᱜᱮ᱾ ᱤᱧ ᱦᱚᱸ ᱢᱟᱫᱟᱜ ᱧᱟᱢ ᱠᱟᱹᱫᱤᱧᱟ, ᱤᱧ ᱦᱚᱸᱧ ᱨᱩᱣᱟᱹᱜ ᱠᱟᱱᱟ᱾ ᱤᱧ ᱫᱚ ᱩᱠᱩ ᱩᱠᱩ ᱛᱮᱫᱚ ᱵᱟᱹᱧ ᱦᱮᱡ ᱟᱠᱟᱱᱟ, ᱤᱧ ᱫᱚ ᱥᱟᱢᱟᱝ ᱥᱚᱫᱚᱨ ᱛᱮᱜᱤᱧ ᱦᱮᱡ ᱟᱠᱟᱱᱟ᱾ ᱚ, ᱟᱢ ᱫᱚ ᱵᱟᱠᱚ ᱫᱟᱞ ᱢᱮᱛᱮ ᱟᱯᱮ ᱚᱲᱟᱜ ᱨᱮ? ᱦᱳᱭ, ᱵᱟᱠᱚ ᱫᱟᱞ, ᱤᱧ ᱫᱚ ᱵᱟᱠᱚ ᱵᱟᱲᱟᱭᱟ ᱥᱮ, ᱤᱧ ᱫᱚ ᱟᱢ ᱥᱟᱞᱟᱜ ᱧᱮᱯᱮᱞᱚᱜ ᱤᱧ ᱦᱤᱡᱩᱜ ᱠᱟᱱᱟ᱾ ᱚ᱾ ᱤᱧ ᱫᱚ ᱥᱟᱢᱟᱝ ᱥᱚᱫᱚᱨ ᱜᱤᱧ ᱦᱮᱡ ᱟᱠᱟᱱᱟ, ᱩᱢᱩᱜ ᱞᱟᱹᱭ ᱠᱟᱛᱮ᱾ ᱤᱧ ᱢᱟ ᱩᱠᱩ ᱩᱠᱩ ᱛᱤᱧ ᱦᱮᱡ ᱟᱠᱟᱱᱟ, ᱞᱟᱹᱭᱟᱫᱤᱧ ᱛᱟᱦᱮᱱᱟᱢ ᱥᱮ ᱦᱤᱡᱩᱜ ᱢᱮ ᱢᱮᱱᱛᱮ᱾ ᱚᱱᱟ ᱠᱷᱟᱹᱛᱤᱨ ᱵᱟ? ᱦᱳᱭ᱾ ᱚ ᱦᱚᱸ᱾ ᱟᱹᱰᱤ ᱟᱹᱰᱤ ᱪᱚᱨᱚᱠ ᱵᱩᱡᱷᱟᱹᱜ ᱠᱟᱱᱟ ᱥᱮ? ᱦᱮᱸ, ᱟᱹᱰᱤ ᱪᱮᱦᱨᱟ ᱨᱮᱭᱟᱲ ᱜᱮ ᱵᱩᱡᱷᱟᱹᱜ ᱠᱟᱱᱟ᱾ ᱥᱤᱛᱩᱝ ᱨᱮ ᱦᱳᱭ᱾ ᱱᱚᱣᱟ ᱫᱟᱜ ᱨᱮ ᱩᱢ ᱯᱷᱟᱨᱪᱟ ᱟᱹᱰᱤ ᱟᱨᱟᱢ ᱵᱩᱡᱷᱟᱹᱜ ᱟᱹᱰᱤ ᱠᱟᱱᱟ᱾ ᱟᱨᱟᱢ ᱵᱩᱡᱷᱟᱹᱜᱼᱟ᱾ ᱟᱪᱪᱷᱟ᱾ ᱦᱳᱭ᱾ ᱤᱧ ᱫᱚ ᱤᱭᱟᱹ ᱞᱟᱝ ᱮᱱᱮᱡᱟ, ᱰᱤᱜᱟᱹ᱾ ᱰᱤᱜᱟᱹ? ᱦᱮᱸ? ᱤᱧ ᱫᱚ ᱵᱟᱹᱧ ᱵᱟᱲᱟᱭᱟ ᱰᱤᱜᱟᱹ ᱠᱷᱮᱞ ᱫᱚ᱾ ᱱᱚᱜᱼᱚ ᱱᱚᱝᱠᱟ ᱜᱮ᱾ ᱱᱚᱣᱟ ᱢᱟ ᱟᱨᱮᱡ ᱠᱟᱱᱟ, ᱟᱨᱮᱡ, ᱟᱨᱮᱡ᱾ ᱛᱟᱲᱟᱢ ᱦᱚᱫ ᱢᱮ ᱫᱮᱞᱟ ᱥᱮ, ᱟᱢ ᱢᱟ ᱠᱷᱟᱹᱞᱤ ᱡᱟᱦᱟᱸ ᱛᱤᱱ ᱨᱮᱦᱚᱸ ᱛᱟᱭᱱᱚᱢ ᱨᱮᱜᱮ, ᱛᱟᱭᱱᱚᱢ ᱨᱮᱜᱮ, ᱛᱟᱭᱱᱚᱢ ᱨᱮᱜᱮ᱾ ᱛᱟᱭᱱᱚᱢ ᱨᱮᱜᱮ ᱛᱟᱲᱟᱢᱮᱫ ᱜᱮᱫᱚᱧ᱾ ᱭᱟ, ᱛᱟᱲᱟᱢ ᱫᱚᱢ ᱛᱟᱲᱟᱢᱮᱫ ᱜᱮᱭᱟ ᱫᱚ᱾ ᱧᱮᱞ ᱢᱮᱥᱮ, ᱦᱟᱱᱟ ᱞᱟᱛᱟᱨ ᱜᱷᱟᱴ ᱨᱮᱢᱟ ᱵᱟᱞᱟᱝ ᱧᱟᱢ ᱞᱮᱫᱮ᱾ ᱛᱟᱞᱟ ᱜᱷᱟᱴ ᱨᱮᱦᱚᱸᱧ ᱩᱭᱩᱝ ᱠᱮᱫᱮᱭᱟ, ᱵᱟᱞᱟᱝ ᱧᱟᱢ ᱞᱮᱫᱮ᱾ ᱟᱨ ᱚᱠᱟ ᱨᱮᱫᱚ ᱞᱟᱝ ᱯᱟᱱᱛᱮᱭ ᱠᱷᱟᱱ ᱫᱚᱞᱟᱝ ᱧᱟᱢᱮᱭᱟ ᱵᱤᱴᱤ ᱫᱚ? ᱮ ᱜᱚ, ᱯᱟᱪᱮ ᱟᱺᱜᱤᱨ ᱮᱢᱟᱱᱮ᱾ ᱭᱟ, ᱟᱺᱜᱤᱨ ᱠᱟᱛᱷᱟ ᱟᱞᱚᱢ ᱢᱮᱱᱟ, ᱟᱺᱜᱤᱨ ᱠᱟᱛᱷᱟ ᱟᱞᱚᱢ ᱢᱮᱱᱟ᱾ ᱟᱞᱟᱝᱤᱡ ᱵᱤᱴᱤ ᱪᱮᱛᱟᱱ ᱨᱮ ᱤᱧᱟᱹᱜ ᱤᱱᱟᱹᱜ ᱯᱟᱹᱛᱭᱟᱹᱣ ᱢᱮᱱᱟᱜ ᱛᱤᱧᱟᱹ᱾ ᱩᱱᱤ ᱫᱚ ᱮᱱᱠᱟᱱ ᱮᱱᱠᱟᱱ ᱠᱩᱲᱤ ᱜᱤᱫᱽᱨᱟᱹ ᱫᱚ ᱟᱞᱚᱢ ᱢᱚᱱᱮᱭᱟ᱾ ᱪᱚᱞᱚ ᱥᱮ ᱦᱟᱱᱟ ᱪᱮᱛᱟᱱ ᱜᱷᱟᱴ ᱞᱟᱝ ᱧᱮᱞ ᱞᱮᱜᱮ᱾ ᱟᱪᱪᱷᱟ᱾ ᱤᱱᱟᱹ ᱯᱚᱨᱮ ᱱᱟᱦᱟᱜ ᱡᱟᱦᱟᱱᱟᱜ ᱵᱟᱰᱟᱭᱚᱜᱼᱟ᱾ ᱟᱫᱚ ᱫᱮᱞᱟ, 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 ᱦᱟᱱᱟ ᱪᱮᱛᱟᱱ ᱜᱷᱟᱴ᱾ ᱱᱚᱜᱼᱚᱭ ᱧᱮᱞ ᱢᱮ, ᱪᱮᱛᱟᱱ ᱜᱷᱟᱴ ᱦᱚᱸᱞᱟᱝ ᱥᱮᱴᱮᱨᱮᱱᱟ᱾ ᱦᱳᱭ ᱯᱟᱨᱟ᱾ ᱭᱟ, ᱡᱩᱫᱤ ᱪᱮᱛᱟᱱ ᱜᱷᱟᱴ ᱞᱟᱝ ᱥᱮᱴᱮᱨᱮᱱᱟ, ᱥᱟᱵᱚᱱ ᱡᱩᱨᱤ ᱠᱚᱢᱟ ᱱᱚᱜᱼᱚᱭ ᱧᱮᱞᱚᱜ ᱠᱟᱱᱟ, ᱢᱮᱱᱠᱷᱟᱱ ᱵᱤᱴᱤ ᱫᱚ ᱟᱫᱚᱭ ᱚᱠᱟᱭᱮᱱᱟ? ᱦᱮᱸ᱾ ᱦᱮᱸ? ᱪᱮᱫ, ᱪᱮᱫ, ᱪᱮᱫ? ᱮ ᱜᱚ, ᱦᱮᱸ᱾ ᱚᱱᱛᱮ ᱠᱚᱭᱚᱜ ᱵᱮᱥᱮ ᱦᱟᱹᱱᱤ᱾ ᱦᱮᱸᱛᱮᱭᱟ? ᱦᱮᱸ᱾ ᱛᱟᱞᱟ ᱜᱟᱰᱟ ᱨᱮ ᱨᱚᱴᱮ ᱞᱮᱠᱟ ᱪᱟᱯᱮᱭᱮ ᱠᱟᱱᱟ᱾ ᱟᱡ ᱮᱠᱞᱟ ᱢᱟ ᱛᱚ ᱵᱟᱝᱟ, ᱟᱡ ᱥᱟᱞᱟᱜ ᱛᱮ ᱟᱨᱦᱚᱸ ᱢᱤᱫ ᱦᱚᱲ ᱟᱹᱰᱤ ᱨᱚᱴᱚ ᱦᱚᱲ ᱯᱷᱤᱲᱟᱹᱜ ᱯᱷᱤᱲᱟᱹᱜ ᱮ ᱯᱷᱟᱸᱫᱟ ᱵᱟᱲᱟᱭᱟ, ᱧᱮᱞᱮ ᱢᱮ᱾ ᱦᱮᱸ᱾ ᱵᱟᱭ ᱜᱟᱱᱚᱜᱼᱟ᱾ ᱵᱟᱭ ᱜᱟᱱᱚᱜᱼᱟ᱾ ᱵᱟᱭ ᱜᱟᱱᱚᱜᱼᱟ, ᱵᱟᱭ ᱜᱟᱱᱚᱜᱼᱟ, ᱫᱮᱞᱟ, ᱫᱮᱞᱟ, ᱫᱮᱞᱟ᱾ ᱠᱚᱧ ᱥᱟᱵ ᱟᱠᱟᱫ, ᱪᱚᱞᱚ᱾ ᱯᱟᱲᱟᱣ ᱞᱮᱜᱮ ᱞᱟᱝ, ᱯᱟᱲᱟᱣ ᱞᱮᱜᱮ ᱞᱟᱝ, ᱫᱮᱞᱟ ᱛᱚ᱾ ᱮᱜᱳ, ᱛᱤᱸᱜᱩᱭᱮᱱ ᱫᱚᱢ᱾ ᱪᱚᱞᱚ, ᱪᱚᱞᱚ, ᱞᱚᱜᱚᱱ, ᱞᱚᱜᱚᱱ, ᱫᱟᱞᱮ ᱢᱮ᱾ ᱛᱷᱤᱨᱩᱜ ᱢᱮ, ᱛᱷᱤᱨᱩᱜ ᱢᱮ, ᱛᱷᱤᱨᱩᱜ, ᱛᱷᱤᱨᱩᱜ, ᱛᱷᱤᱨᱩᱜ ᱢᱮ᱾ ᱤᱭᱟᱹ, ᱟᱢ ᱫᱚ ᱱᱚᱰᱮ ᱛᱟᱦᱮᱱ ᱢᱮ, ᱵᱩᱡᱷᱟᱹᱣ? ᱱᱚᱣᱟ ᱦᱟᱯᱟ ᱤᱫᱤ ᱠᱟᱛᱮ ᱤᱧ ᱪᱟᱞᱟᱜᱼᱟ᱾ ᱩᱱᱤ ᱟᱹᱰᱤ ᱨᱚᱴᱮ ᱡᱩᱫᱤ ᱵᱟᱹᱧ ᱫᱟᱞ ᱪᱟᱯ ᱪᱟᱯᱟ ᱟᱠᱟᱫ ᱫᱮᱭᱟ, ᱥᱟᱲᱟ ᱵᱤᱴᱤ ᱵᱟᱵᱟ ᱜᱮ ᱵᱟᱝ ᱠᱟᱹᱱᱟᱹᱧ ᱱᱟᱦᱟᱜ᱾ ᱛᱟᱦᱮᱱ ᱢᱮ, ᱦᱮᱸ? ᱤᱧ ᱪᱟᱞᱟᱣ ᱦᱤᱡᱩᱜ᱾ ᱫᱟᱜ ᱠᱚ ᱵᱟᱝ ᱦᱟᱜ ᱛᱤᱧ ᱫᱚ, ᱪᱚᱞᱚ᱾ No, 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 no. ᱱᱩᱭ ᱤᱫᱤᱭᱮᱢ ᱱᱟ᱾ ᱱᱩᱭᱟᱜ ᱠᱟᱛᱷᱟ ᱯᱚᱨᱮ ᱱᱤᱛᱤᱧ ᱵᱩᱡᱷᱟᱹᱣᱟ᱾ ᱪᱚᱞᱚ ᱱᱩᱭ ᱤᱫᱤᱭᱮᱢ, ᱵᱩᱡᱷᱟᱹᱣ᱾ ᱫᱮᱞᱟ, ᱫᱮᱞᱟ, ᱫᱮᱞᱟ᱾ ᱟᱪᱪᱷᱟ, ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱷᱟ ᱵᱟᱢ ᱵᱩᱡᱷᱟᱹᱣᱮᱫᱼᱟ? ᱪᱮᱫ ᱠᱷᱟᱹᱛᱤᱨ ᱵᱚᱭᱦᱟ ᱱᱚᱝᱠᱟ ᱫᱚᱵᱤᱱ ᱚᱫᱷᱟᱧ ᱠᱟᱱᱟ? ᱪᱮᱫ ᱮᱢ ᱢᱮᱱ ᱠᱮᱫ? ᱵᱚᱭᱦᱟ? ᱵᱚᱭᱦᱟ? ᱵᱚᱭᱦᱟ, ᱮᱸᱜᱟᱢ, ᱟᱢᱤᱡ ᱵᱚᱭᱦᱟ ᱞᱮᱠᱟᱢ ᱧᱮᱞᱤᱧ ᱠᱟᱱᱟ? ᱟᱫᱚ? ᱤᱧ ᱦᱚᱯᱚᱱ ᱮᱨᱟ ᱟᱹᱜᱩ ᱠᱟᱛᱮ ᱱᱚᱣᱟ ᱛᱟᱞᱟ ᱜᱟᱰᱟ ᱨᱮ ᱰᱮᱢᱮᱞ ᱰᱮᱢᱮᱞ ᱮᱢ ᱯᱚᱴᱟᱣ ᱮ ᱠᱟᱱᱟ, ᱟᱨᱦᱚᱸ ᱤᱧ ᱵᱚᱭᱦᱟᱢ ᱢᱤᱛᱟᱹᱧ ᱠᱟᱱᱟ? ᱵᱟᱝ, ᱵᱚᱭᱦᱟᱢ ᱢᱤᱛᱟᱹᱧ ᱠᱟᱱᱟ ᱵᱟᱝ? ᱦᱟᱯᱮ, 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 ᱩᱱᱤ ᱡᱮ ᱡᱟᱦᱟᱸᱭ ᱛᱩᱯᱩᱱ ᱠᱟᱱ ᱛᱟᱦᱮᱸᱫ ᱫᱚ, ᱩᱱᱤ ᱫᱚ ᱟᱹᱵᱤᱱᱤᱡ ᱦᱚᱯᱚᱱ ᱮᱨᱟ? ᱭᱟ, ᱩᱱᱤ ᱫᱚ ᱤᱧᱤᱡ ᱦᱚᱯᱚᱱ ᱮᱨᱟ ᱠᱟᱱᱟ, ᱵᱩᱡᱷᱟᱹᱣ ᱫᱟᱲᱮᱭᱟᱜ ᱠᱟᱱᱟᱢ ᱥᱮ ᱵᱟᱝ? ᱪᱮᱢ ᱨᱩᱣᱟᱹᱜ ᱠᱟᱱᱟ, ᱱᱚᱰᱮ ᱜᱟᱰᱟ ᱵᱟᱹᱧ ᱦᱮᱡ ᱦᱚᱪᱚ ᱠᱟᱱᱟ, ᱟᱢ ᱠᱷᱟᱱ ᱫᱚ ᱱᱚᱰᱮᱢ ᱰᱮᱢᱮᱞ ᱰᱮᱢᱮᱞ ᱠᱟᱱᱟ ᱵᱟᱝ? ᱟᱫᱚ ᱠᱟᱛᱷᱟ ᱫᱚ ᱵᱟᱰᱟᱭᱟᱢ ᱥᱮ ᱵᱟᱝᱟ, ᱤᱧ ᱫᱚ ᱢᱤᱫᱴᱟᱝ ᱯᱷᱩᱴᱵᱚᱞ ᱠᱷᱮᱞᱟᱲᱤ ᱠᱚᱲᱟ ᱠᱟᱱ ᱛᱟᱦᱮᱱᱤᱧ ᱢᱮᱱᱛᱮ? ᱯᱷᱩᱴᱵᱚᱞ ᱠᱷᱮᱞ? ᱦᱳᱭ᱾ ᱟᱪᱪᱷᱟ᱾ ᱵᱟᱹᱜᱤ ᱨᱮ ᱚᱠᱟ ᱞᱮᱠᱟᱧ ᱪᱷᱩᱴᱟᱹᱣ ᱛᱟᱦᱮᱱ ᱵᱟᱲᱟᱭ ᱜᱮᱭᱟ ᱛᱚ? ᱵᱮᱥ ᱠᱟᱛᱷᱟᱧ ᱞᱟᱹᱭᱟᱵᱤᱱ ᱠᱟᱱᱟ, ᱦᱮᱸ᱾ ᱵᱮᱥ ᱠᱟᱛᱷᱟ ᱦᱩᱭᱩᱜ ᱠᱟᱱᱟ, ᱚᱠᱟ ᱵᱮᱥ ᱠᱟᱛᱷᱟ? ᱛᱮᱦᱮᱧ ᱱᱚᱰᱮ ᱠᱷᱚᱡ ᱡᱟᱹᱥᱛᱤ ᱥᱟᱺᱜᱤᱧ ᱫᱚ ᱵᱟᱝᱟ, ᱤᱱᱟᱹ 2-3 ᱠᱤᱞᱳᱢᱤᱴᱟᱨ ᱦᱩᱭᱩᱜᱼᱟ, ᱢᱤᱫᱴᱟᱝ ᱪᱟᱭᱦᱟᱴ ᱴᱚᱞᱟ ᱢᱮᱱᱛᱮ ᱢᱤᱫᱴᱟᱝ ᱟᱹᱛᱩ ᱦᱮᱱᱟᱜᱼᱟ᱾ ᱦᱚᱸ, ᱵᱟᱲᱟᱭᱟᱹᱧ᱾ ᱚᱸᱰᱮ ᱯᱷᱩᱴᱵᱚᱞ ᱠᱚ ᱠᱷᱮᱞ ᱠᱟᱱᱟ᱾ ᱦᱚᱸ, ᱵᱟᱲᱟᱭᱟᱹᱧ᱾ ᱚᱸᱰᱮ ᱥᱮᱱᱚᱜ ᱵᱤᱱ, ᱵᱷᱟᱹᱜᱤ ᱠᱷᱮᱞ ᱵᱤᱱ, ᱟᱢ ᱵᱷᱟᱹᱜᱤ ᱥᱤᱨᱯᱟᱹ᱾ ᱵᱷᱟᱹᱜᱤ ᱥᱤᱨᱯᱟᱹ, ᱵᱷᱟᱹᱜᱤ ᱠᱷᱮᱞ ᱨᱮᱭᱟᱜ ᱵᱟᱝᱟ᱾ ᱟᱫᱚ ᱱᱤᱛᱚᱜ ᱟᱢ ᱚᱱᱠᱟ ᱯᱷᱩᱴᱵᱚᱞ ᱞᱮᱠᱟᱧ ᱛᱷᱟᱭᱚ ᱢᱮ ᱞᱟᱹᱜᱤᱫ᱾ ᱯᱷᱩᱴᱵᱚᱞ? ᱟᱢ ᱯᱷᱩᱴᱵᱚᱞ ᱞᱮᱠᱟᱧ ᱛᱷᱟᱭᱚ ᱢᱮ᱾ ᱱᱚᱛᱮ, ᱱᱚᱛᱮ, ᱱᱚᱛᱮ ᱧᱚᱜ ᱢᱮ᱾ ᱱᱚᱛᱮ ᱧᱚᱜ, ᱨᱮᱰᱤ? ᱟᱢ ᱱᱚᱝᱠᱟ ᱛᱤᱸᱜᱩ ᱦᱟᱛᱟᱲᱚᱜ ᱢᱮ᱾ ᱢᱤᱫ ᱜᱷᱟᱹᱲᱤᱡ, ᱢᱤᱫ ᱜᱷᱟᱹᱲᱤᱡ ᱢᱤᱫᱴᱟᱝ ᱵᱮᱥ ᱡᱤᱱᱤᱥ ᱟᱹᱜᱩ ᱠᱟᱛᱮᱧ ᱦᱤᱡᱩᱜ ᱠᱟᱱᱟ᱾ No, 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 no. ᱵᱟᱹᱧ ᱨᱟᱜ ᱫᱟᱲᱮᱭᱟᱜ ᱠᱟᱱᱟ᱾ ᱟᱹᱰᱤ ᱡᱳᱨ ᱠᱚ ᱫᱟᱞ ᱠᱤᱫᱤᱧᱟ᱾ ᱠᱟᱰᱟ ᱰᱟᱝᱨᱤ ᱞᱮᱠᱟ ᱡᱟᱦᱟᱸ ᱞᱮᱠᱟ ᱢᱮᱨᱚᱢ ᱠᱚᱠᱚ ᱫᱟᱞ ᱠᱚᱣᱟ, ᱚᱱᱠᱟ ᱠᱩᱫᱟᱹᱣ ᱟᱛᱮᱫ ᱮ ᱫᱟᱞ ᱠᱤᱫᱤᱧᱟ ᱩᱱᱤ ᱠᱚᱰᱵᱚᱜ ᱦᱟᱲᱟᱢ᱾ ᱪᱮᱫ ᱤᱧ ᱪᱤᱠᱟᱹᱭᱟ? ᱫᱩᱞᱟᱹᱲ ᱞᱮᱫ ᱤᱧ ᱛᱤᱱᱟᱹᱜ, ᱟᱸᱥ ᱠᱩᱠᱢᱩ ᱟᱹᱜᱩ ᱠᱟᱛᱮ ᱤᱧ ᱦᱮᱡ ᱞᱮᱱᱟ ᱜᱟᱰᱟ ᱫᱟᱜ ᱛᱮ ᱫᱩᱞᱟᱹᱲ ᱜᱟᱛᱮ ᱥᱟᱞᱟᱜ ᱧᱮᱯᱮᱞᱚᱜ ᱵᱟᱠᱷᱨᱟ᱾ ᱢᱮᱱᱠᱷᱟᱱ ᱩᱱᱤ ᱠᱚᱰᱵᱚᱜ ᱦᱟᱲᱟᱢᱮ ᱦᱮᱡ ᱮᱱᱛᱮ ᱴᱷᱤᱠ ᱚᱠᱛᱚ ᱨᱮ ᱯᱩᱨᱟᱹᱭ ᱫᱟᱞ ᱚᱸᱵᱟᱜ ᱩᱛᱟᱹᱨ ᱠᱤᱫᱤᱧᱟ᱾ ᱵᱚᱦᱮᱞ ᱠᱮᱫ ᱛᱤᱧᱟᱹ ᱤᱧᱟᱹᱜ ᱫᱩᱞᱟᱹᱲ ᱱᱚᱣᱟ ᱫᱟᱜ ᱨᱮ, ᱱᱚᱣᱟ ᱵᱚᱰᱮ ᱫᱟᱜ ᱨᱮ᱾ ᱪᱮᱫ ᱤᱧ ᱪᱤᱠᱟᱹᱭᱟ ᱱᱤᱛᱚᱜ? ᱪᱮᱞᱮ, ᱛᱤᱱ ᱨᱮᱢ ᱥᱮᱴᱮᱨ ᱟᱠᱟᱱ ᱛᱟᱞᱟᱝᱟ? ᱟᱢ ᱪᱮᱫ ᱮᱢ ᱪᱤᱠᱟᱹᱭᱮᱫ ᱛᱟᱦᱮᱸᱫ? ᱦᱮᱸ? ᱪᱮᱫ ᱮᱢ ᱪᱤᱠᱟᱹᱭᱮᱫ ᱛᱟᱦᱮᱸᱫ? ᱵᱟᱹᱴᱤᱢ ᱜᱟᱥᱟᱣᱮᱫ ᱛᱟᱦᱮᱸᱫ ᱥᱮ ᱫᱟᱠᱟᱢ ᱪᱚᱸᱫᱟᱭᱮᱫ ᱛᱟᱦᱮᱸᱫ? ᱱᱤᱛ ᱮᱢ ᱦᱤᱡᱩᱜ ᱠᱟᱱ ᱫᱚ? ᱮᱱᱟᱝ ᱮᱢ ᱦᱤᱡᱩᱜ ᱠᱟᱱᱟ, ᱠᱟᱹᱴᱤᱡ ᱜᱮᱭᱟᱱ ᱵᱟᱹᱪᱩᱜ ᱛᱟᱢᱟ, ᱦᱟᱱᱛᱮᱢ ᱤᱫᱤᱧᱟ, ᱞᱟᱹᱭ ᱞᱮᱫ ᱛᱟᱦᱮᱸᱫ, ᱦᱤᱲᱤᱧ ᱠᱟᱜᱼᱟ ᱥᱮ ᱪᱮᱫ? ᱦᱟᱯᱮ, ᱠᱟᱛᱷᱟ ᱟᱸᱡᱚᱢ ᱢᱮ᱾ ᱨᱟᱹᱜᱤ ᱫᱚ ᱟᱞᱚᱢ ᱨᱟᱹᱜᱤᱜᱼᱟ, ᱦᱮᱸ? ᱨᱟᱹᱜᱤ ᱫᱚ ᱟᱞᱚᱢ ᱨᱟᱹᱜᱤᱜᱼᱟ᱾ ᱪᱟᱞᱟᱣ ᱠᱷᱟᱱ ᱞᱟᱝ ᱪᱟᱞᱟᱜᱼᱟ᱾ ᱟᱫᱚ ᱤᱧ ᱠᱟᱹᱴᱤᱡ ᱧᱮᱧᱮᱞᱤᱧ ᱦᱤᱡᱩᱜ ᱠᱟᱱ ᱛᱟᱦᱮᱸᱜᱼᱟ, ᱦᱮᱡ ᱟᱠᱟᱱᱟᱢ ᱥᱮ ᱵᱟᱝ? ᱦᱮᱡ ᱟᱠᱟᱱᱟᱢ ᱥᱮ ᱵᱟᱝᱟ? ᱟᱫᱚ ᱧᱮᱞ ᱵᱟᱲᱟ ᱦᱚᱴᱚ ᱠᱟᱛᱮ ᱦᱩᱱᱟᱹᱝ ᱨᱩᱣᱟᱹᱲ ᱠᱚᱜᱼᱟ ᱯᱟᱞᱮ ᱵᱟᱝ? ᱚᱱᱠᱟ ᱠᱟᱛᱷᱟ ᱫᱚ ᱵᱟᱝᱟ, ᱧᱮᱞ ᱠᱟᱛᱮ ᱦᱩᱱᱟᱹᱝ ᱫᱩᱥᱨᱟᱹ᱾ ᱭᱟ, ᱦᱮᱱᱟᱝ ᱠᱷᱚᱱᱤᱧ ᱦᱚᱦᱚᱣᱟᱢ ᱠᱟᱱᱟ, ᱦᱮᱸ? ᱦᱮᱱᱟᱝ ᱠᱷᱚᱱᱤᱧ ᱦᱚᱦᱚᱣᱟᱢ ᱠᱟᱱᱟ, ᱟᱢ ᱟᱸᱡᱚᱢ ᱜᱮ ᱵᱟᱢ ᱟᱸᱡᱚᱢᱟ᱾ ᱦᱮᱸ᱾ ᱢᱤᱫᱴᱮᱡ ᱠᱟᱛᱷᱟ ᱛᱟᱦᱮᱸ ᱠᱟᱱᱟ ᱦᱩᱱᱟᱹᱝ᱾ ᱠᱟᱛᱷᱟ? ᱠᱟᱛᱷᱟ ᱛᱟᱦᱮᱸ ᱠᱟᱱᱟ᱾ ᱠᱟᱛᱷᱟ ᱭᱟ, ᱱᱚᱜᱼᱚᱭ ᱯᱷᱳᱱ ᱟᱠᱟᱫ, ᱢᱤᱫ ᱦᱚᱲ ᱥᱟᱞᱟᱜ ᱠᱟᱹᱴᱤᱡ ᱨᱚᱯᱚᱲ ᱧᱚᱜᱚᱜ ᱢᱮ᱾ ᱠᱟᱛᱷᱟ ᱢᱟ ᱱᱩᱭ ᱥᱟᱞᱟᱜ ᱦᱚᱸ ᱢᱮᱱᱟᱜ ᱜᱮᱭᱟ, ᱟᱫᱚ᱾ ᱭᱟ, ᱵᱟᱝᱟ, ᱱᱩᱭ ᱥᱟᱞᱟᱜ ᱚᱯᱮᱠᱷᱟ, ᱱᱩᱭ ᱥᱟᱞᱟᱜ ᱯᱩᱨᱟᱹ ᱚᱨᱡᱮᱱᱴ ᱠᱟᱛᱷᱟ ᱢᱮᱱᱟᱜᱼᱟ᱾ ᱚᱨᱡᱮᱱᱴ ᱢᱮᱱᱟᱜᱼᱟ᱾ ᱢᱟᱥᱮ, ᱢᱟᱥᱮ᱾ ᱱᱚᱰᱮ ᱨᱚᱯᱚᱲ ᱜᱟᱱᱚᱜᱼᱟ? ᱜᱟᱱᱚᱜ ᱵᱟᱠᱷᱟᱱ ᱫᱚ ᱪᱮᱫ? ᱦᱮᱸ? ᱤᱭᱟᱹ, ᱵᱷᱟᱜᱟ, ᱵᱷᱟᱜᱟ, ᱵᱷᱟᱜᱟ᱾ ᱱᱚᱰᱮ ᱫᱚ ᱨᱚᱯᱚᱲ ᱵᱟᱭ ᱜᱟᱱᱚᱜᱼᱟ᱾ ᱦᱳᱭ, ᱜᱟᱱᱚᱜᱼᱟ᱾ ᱥᱟᱭᱤᱰ ᱧᱚᱜᱚᱜ ᱢᱮ ᱛᱟᱞᱟ, ᱥᱟᱭᱤᱰ ᱧᱚᱜᱚᱜ ᱢᱮ ᱛᱟᱞᱟ᱾ ᱥᱟᱭᱤᱰ ᱧᱚᱜᱚᱜ ᱢᱮ, ᱱᱚᱰᱮ ᱫᱚ ᱱᱩᱭ ᱢᱮᱱᱟᱭᱟ ᱥᱮ ᱨᱚᱯᱚᱲ᱾ ᱚᱠᱟ ᱛᱮᱵᱮᱱ ᱪᱟᱞᱟᱜ ᱠᱟᱱᱟ? ᱠᱟᱹᱴᱤᱡ ᱪᱩᱞᱩᱝ, ᱱᱚᱰᱮ ᱜᱮ ᱨᱚᱯᱚᱲ ᱢᱮ᱾ ᱠᱟᱹᱴᱤᱡ ᱪᱩᱞᱩᱝ, ᱠᱟᱹᱴᱤᱡ ᱪᱩᱞᱩᱝ᱾ ᱱᱚᱰᱮ ᱜᱮ ᱨᱚᱯᱚᱲ ᱢᱮ᱾ ᱠᱟᱹᱴᱤᱡ ᱪᱩᱞᱩᱝ, ᱦᱳᱭ, ᱫᱮᱞᱟ᱾ ᱠᱟᱹᱴᱤᱡ, ᱫᱮᱞᱟ ᱥᱮ, ᱱᱚᱜᱼᱚ ᱱᱚᱛᱮ ᱠᱟᱹᱴᱤᱡ ᱞᱟᱝ ᱥᱟᱭᱤᱰ᱾ ᱥᱟᱸᱜᱟᱛ ᱠᱩᱲᱤ ᱢᱤᱫᱴᱟᱝ ᱚᱱᱮ ᱤᱱᱟᱹ ᱦᱤᱞᱳᱜ ᱞᱟᱝ ᱠᱟᱛᱷᱟᱭ ᱠᱟᱱ ᱛᱟᱦᱮᱸᱫ, ᱚᱱᱟ ᱯᱚᱴᱟ ᱯᱚᱴᱟ ᱧᱚᱜ ᱞᱮᱫᱮ ᱫᱚ᱾ ᱭᱟ, ᱩᱱᱤ ᱯᱷᱳᱱ ᱟᱠᱟᱫ᱾ ᱛᱤᱸᱜᱩ ᱵᱚᱨᱟ ᱛᱟᱠᱱᱟᱢ ᱵᱟ᱾ ᱚᱠᱚᱭ ᱥᱟᱞᱟᱜ ᱩᱱ ᱜᱷᱟᱹᱲᱤᱡ ᱮᱢ ᱨᱚᱯᱚᱲ ᱠᱟᱱ ᱛᱟᱦᱮᱸᱱ? ᱚᱠᱚᱭ? ᱤᱭᱟᱹ, ᱪᱮᱫ ᱤᱧ ᱞᱟᱹᱭᱟ? ᱜᱟᱛᱮ ᱜᱤᱫᱽᱨᱟᱹ᱾ ᱜᱟᱛᱮ ᱜᱤᱫᱽᱨᱟᱹ? ᱵᱟᱹᱧ ᱵᱩᱡᱷᱟᱹᱣ ᱢᱮ ᱞᱮᱠᱟ, ᱚᱱᱟ ᱠᱷᱩᱱᱴᱤ ᱦᱟᱹᱲᱩ ᱟᱛᱮ ᱩᱱᱟᱹᱜ ᱜᱷᱟᱹᱲᱤᱡ ᱮᱢ ᱨᱚᱯᱚᱲᱟ? ᱤᱧ ᱥᱟᱞᱟᱜ ᱢᱟ ᱛᱚ ᱚᱱᱠᱟ ᱜᱩᱲᱫᱟᱹᱣ ᱛᱮ ᱢᱟ ᱛᱤᱥ ᱦᱚᱸ ᱵᱟᱢ ᱨᱚᱯᱚᱲᱟ᱾ ᱥᱟᱹᱨᱤᱧ ᱞᱟᱹᱭᱮᱜᱼᱟ, ᱜᱟᱛᱮ ᱜᱤᱫᱽᱨᱟᱹ ᱜᱮ᱾ ᱜᱟᱛᱮ ᱜᱤᱫᱽᱨᱟᱹ, ᱩᱱᱟᱹᱜ ᱞᱟᱸᱫᱟ ᱟᱛᱮ ᱩᱱᱟᱹᱜ ᱠᱷᱮᱱᱮ ᱠᱷᱮ᱾ ᱟᱢ ᱢᱟ ᱚᱱᱮ ᱚᱱᱠᱟ ᱱᱟᱥᱮ ᱱᱟᱥᱮ ᱠᱟᱛᱷᱟ ᱨᱮᱜᱮᱢ ᱰᱟᱣᱩᱴᱤᱧ ᱠᱟᱱᱟ᱾ ᱰᱟᱣᱩᱴᱤᱧ ᱠᱟᱱᱟ, ᱚᱱᱠᱟ ᱜᱮᱢ ᱨᱚᱯᱚᱲᱟ, ᱚᱱᱠᱟᱢ ᱠᱟᱹᱢᱤᱭᱟ, ᱟᱫᱚ ᱪᱮᱫ ᱵᱟᱹᱧ ᱰᱟᱣᱩᱴ ᱢᱮᱭᱟ? ᱠᱟᱛᱷᱟ ᱟᱸᱡᱚᱢ ᱢᱮ, ᱟᱞᱚᱢ ᱨᱟᱹᱜᱤᱜ ᱛᱟᱞᱟᱝᱟ, ᱦᱮᱸ? ᱤᱭᱟᱹ, ᱪᱚᱞᱚ ᱞᱟᱝ, ᱠᱟᱹᱴᱤᱡ ᱤᱧ ᱡᱚᱢ ᱦᱚᱪᱚ ᱢᱮ ᱛᱟᱞᱟᱝᱟ, ᱦᱟᱱᱛᱮ ᱞᱟᱝ ᱥᱮᱱᱚᱜᱼᱟ᱾ ᱪᱮᱫ ᱮᱢ ᱡᱚᱢ ᱦᱚᱪᱚᱭᱤᱧᱟ? ᱡᱟᱦᱟᱱᱟᱜ ᱪᱮᱫ ᱜᱮᱢ ᱞᱟᱹᱭᱟ, ᱚᱱᱟᱜᱤᱧ ᱠᱤᱨᱤᱧᱟ᱾ ᱯᱩᱨᱟᱹ᱾ ᱜᱩᱯᱪᱩᱯ ᱴᱷᱮᱡ ᱠᱷᱚᱡ ᱮᱛᱚᱦᱚᱵ ᱠᱟᱛᱮ ᱞᱚᱥᱥᱤ, ᱠᱩᱨᱠᱩᱨᱤ, ᱪᱟᱴ, ᱡᱟᱦᱟᱱᱟᱜ ᱜᱮᱢ ᱞᱟᱹᱭᱟ, ᱚᱱᱟᱜᱤᱧ ᱡᱚᱢᱟ᱾ ᱦᱳᱭ, ᱦᱳᱭ, ᱪᱚᱞᱚ, ᱪᱚᱞᱚ, ᱪᱚᱞᱚ᱾ ᱪᱟᱞᱟᱜ ᱟᱞᱟᱝ, ᱦᱮᱸ? ᱪᱚᱞᱚ᱾ ᱮᱭ, ᱮᱭ, ᱦᱟᱯᱮ, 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 ᱦᱟᱯᱮ᱾ ᱯᱷᱳᱱ ᱟᱠᱟᱫ᱾ ᱦᱮᱸ? ᱟᱨᱦᱚᱸᱭ ᱯᱷᱳᱱ ᱟᱠᱟᱫ᱾ ᱟᱨᱦᱚᱸᱭ ᱯᱷᱳᱱ ᱠᱮᱫ? ᱯᱷᱳᱱ ᱟᱠᱟᱫ᱾ ᱱᱤ ᱨᱚᱯᱚᱲ ᱢᱮ, ᱱᱤ ᱨᱚᱯᱚᱲ ᱢᱮ᱾ ᱪᱮᱫ ᱨᱚᱯᱚᱲ, ᱪᱮᱫ ᱨᱚᱯᱚᱲ? ᱪᱮᱦᱨᱟᱧ ᱵᱩᱡᱷᱟᱹᱣ ᱠᱮᱜᱼᱟ᱾ ᱱᱤᱛᱚᱜ ᱫᱚ ᱯᱩᱨᱟᱹ ᱥᱴᱟᱢᱤᱱᱟ ᱠᱚ ᱦᱮᱡ ᱟᱹᱫᱤᱧᱟ, ᱞᱩᱥᱤ ᱧᱩ ᱛᱮ ᱯᱩᱨᱟᱹᱧ ᱫᱟᱲᱮ ᱩᱛᱟᱹᱨ ᱮᱱᱟ᱾ ᱟᱢ ᱚᱠᱟ ᱞᱮᱠᱟᱢ ᱵᱩᱡᱷᱟᱹᱣ ᱠᱮᱫ ᱛᱮ? ᱤᱧ ᱚᱠᱟ ᱞᱮᱠᱟᱧ ᱵᱩᱡᱷᱟᱹᱣ ᱠᱮᱜᱼᱟ? ᱚᱱᱮ ᱪᱮᱫ ᱪᱚ ᱵᱟᱞᱮ ᱜᱤᱫᱽᱨᱟᱹ ᱤᱡ ᱞᱮᱠᱟᱱᱟᱜ ᱠᱚ ᱢᱮᱥᱟ ᱠᱮᱜᱼᱟ, ᱛᱟᱨ ᱫᱚᱢᱮ ᱥᱤᱵᱤᱞ ᱠᱤᱫᱤᱧᱟ᱾ ᱵᱟᱞᱮ ᱜᱤᱫᱽᱨᱟᱹ ᱤᱡ ᱞᱮᱠᱟᱱᱟᱜ? ᱦᱳᱭ᱾ ᱵᱟᱞᱮ ᱜᱤᱫᱽᱨᱟᱹ ᱤᱡ ᱫᱚ ᱚᱱᱟ ᱫᱚ ᱵᱟᱝᱟ, ᱚᱱᱟ ᱫᱚ ᱨᱟᱵᱲᱤ ᱠᱚ ᱢᱮᱛᱟᱜᱼᱟ ᱫᱤᱠᱩ ᱛᱮᱫᱚ, ᱨᱟᱵᱲᱤ᱾ ᱨᱟᱵᱲᱤ? ᱦᱳᱭ᱾ ᱚ᱾ ᱨᱟᱵᱲᱤ, ᱨᱟᱵᱲᱤ᱾ ᱨᱟᱵᱲᱤ? ᱦᱳᱭ᱾ ᱟᱢ ᱫᱚ ᱵᱟᱢ ᱡᱚᱢ ᱠᱟᱜᱼᱟ? ᱵᱟᱝᱟ, ᱤᱧ ᱫᱚ ᱵᱟᱹᱧ ᱡᱚᱢ ᱟᱠᱟᱫᱼᱟ ᱚᱱᱟ ᱠᱚᱫᱚ᱾ ᱟᱢ ᱫᱚ ᱪᱮᱫ ᱛᱤᱥ ᱨᱮᱦᱚᱸ ᱚᱱᱟ ᱞᱩᱥᱤ ᱫᱚ ᱵᱟᱢ ᱧᱩ ᱠᱟᱜᱼᱟ, ᱞᱩᱥᱤ? ᱞᱩᱥᱤ ᱫᱚ ᱵᱟᱝᱟ, ᱤᱧ ᱫᱚ ᱚᱱᱟ ᱵᱚᱰᱚᱡ ᱦᱟᱺᱰᱤ, ᱚᱱᱟ ᱞᱩᱥᱤ ᱠᱚ ᱞᱟᱹᱭ ᱫᱚ, ᱤᱧ ᱫᱚ ᱚᱱᱟᱧ ᱧᱩ ᱟᱠᱟᱫᱼᱟ᱾ ᱥᱤᱫᱷᱟᱹ ᱥᱤᱫᱷᱟᱹ ᱵᱚᱰᱚᱡ ᱦᱟᱺᱰᱤ ᱞᱩᱥᱤ? ᱦᱳᱭ᱾ ᱟᱢ ᱫᱚ ᱛᱚᱵᱮᱢ ᱜᱟᱱ ᱠᱟᱜᱼᱟ ᱯᱩᱨᱟᱹ᱾ ᱞᱩᱥᱤ ᱫᱚᱠᱟᱱ ᱠᱚᱨᱮ ᱫᱚ ᱵᱟᱢ ᱧᱩ ᱠᱟᱜᱼᱟ ᱛᱚᱵᱮ? ᱵᱟᱝ ᱜᱮ᱾ ᱚᱱᱟ ᱛᱮᱜᱮ ᱟᱢ ᱫᱚ ᱚᱱᱠᱟᱜ ᱠᱟᱱᱟᱢ᱾ ᱟᱢ ᱢᱟ ᱚᱸᱰᱮ ᱫᱚᱠᱟᱱ ᱨᱮ ᱪᱟᱢᱩᱪ ᱠᱚ ᱮᱢᱟᱜ ᱢᱮ ᱛᱟᱦᱮᱸᱜᱼᱟ, ᱦᱮᱸ? ᱪᱟᱢᱩᱪ ᱛᱮ ᱵᱟᱝ ᱡᱚᱢ ᱠᱟᱛᱮ ᱟᱢ ᱫᱚ ᱛᱤ ᱥᱟᱢᱵᱟᱣ ᱠᱟᱛᱮ ᱚᱱᱟ ᱜᱚᱦᱚᱲ ᱩᱰᱩᱠ ᱠᱟᱛᱮ ᱱᱚᱝᱠᱟ ᱡᱟᱞ ᱟᱛᱮᱫ ᱫᱚ ᱪᱮᱫᱟᱜ ᱮᱢ ᱪᱟᱴᱚᱜ ᱵᱟᱲᱟᱭᱮᱫᱼᱟ ᱢᱟᱥᱮ? ᱱᱤᱛ ᱦᱚᱸ ᱚᱱᱟ ᱦᱮᱲᱮᱢ ᱦᱮᱱᱟᱜ ᱜᱮᱭᱟ᱾ ᱦᱳᱭ ᱯᱟᱨᱟ᱾ ᱟᱪᱪᱷᱟ, ᱦᱮᱸ᱾ ᱩᱛᱛᱚᱨ, ᱫᱚᱠᱠᱷᱤᱱ, ᱯᱩᱨᱩᱵ, ᱯᱚᱪᱷᱤᱢ ᱠᱷᱚᱱ ᱜᱟᱹᱰᱤ ᱢᱟ ᱦᱤᱡᱩᱜ ᱠᱟᱱᱟ᱾ ᱦᱮᱸ᱾ ᱟᱫᱚ ᱤᱧ ᱢᱟ ᱜᱟᱹᱰᱤ ᱨᱮᱫᱚ ᱢᱤᱫ ᱫᱷᱟᱣ ᱜᱟᱱ ᱦᱚᱸ ᱵᱟᱢ ᱫᱮᱡ ᱵᱤᱰᱟᱹᱣᱤᱧ ᱠᱟᱱᱟ᱾ ᱚᱦᱚ, ᱢᱚᱴᱚᱨ ᱥᱟᱭᱠᱮᱞ ᱥᱟᱰᱮ ᱟᱸᱡᱚᱢ ᱛᱮᱢ ᱞᱟᱹᱭᱮᱜᱼᱟ ᱵᱟ? ᱦᱳᱭ, ᱟᱫᱚ ᱟᱢᱟᱜ ᱫᱚ ᱚᱱᱟ ᱤᱭᱟᱹ ᱢᱚᱴᱚᱨ ᱥᱟᱭᱠᱮᱞ ᱠᱚᱫᱚ ᱵᱟᱹᱪᱩᱜ ᱛᱟᱢ ᱛᱮ? ᱜᱟᱹᱰᱤ ᱠᱚ ᱦᱤᱡᱩᱜ ᱠᱟᱱ ᱛᱮ ᱵᱟ? ᱦᱳᱭ᱾ ᱚᱦᱚ, ᱢᱚᱴᱚᱨ ᱥᱟᱭᱠᱮᱞ ᱠᱟᱛᱷᱟ ᱪᱮᱫ ᱤᱧ ᱞᱟᱹᱭᱟ, ᱚᱱᱠᱟ ᱢᱟ ᱵᱟᱹᱱᱩᱜᱼᱟ᱾ ᱢᱮᱱᱠᱷᱟᱱ ᱡᱩᱫᱤᱢ ᱞᱟᱹᱭᱟ, ᱦᱮᱸ, ᱜᱟᱹᱰᱤ ᱠᱚᱫᱚ ᱵᱷᱟᱲᱟ ᱠᱚᱛᱮ ᱫᱚᱧ ᱟᱹᱜᱩ ᱫᱟᱲᱮᱭᱟᱜ ᱜᱮᱭᱟ᱾ ᱚᱱᱮ ᱚᱱᱟ ᱜᱟᱹᱰᱤ ᱠᱚᱨᱮ ᱯᱟᱞᱮ ᱫᱮᱡ ᱥᱟᱱᱟ᱾ ᱦᱮᱸ? ᱚᱱᱠᱟᱱᱟᱜ ᱠᱚᱫᱚ ᱵᱟᱝᱟ᱾ ᱟᱫᱚ? ᱤᱧ ᱫᱚ ᱢᱚᱴᱚᱨ ᱜᱟᱹᱰᱤ᱾ ᱢᱚᱴᱚᱨ ᱥᱟᱭᱠᱮᱞ? ᱦᱮᱸ, ᱢᱚᱴᱚᱨ ᱥᱟᱭᱠᱮᱞ᱾ ᱢᱚᱴᱚᱨ ᱥᱟᱭᱠᱮᱞ ᱨᱮ ᱵᱟ? ᱦᱳᱭ᱾ ᱴᱷᱤᱠ ᱜᱮᱭᱟ ᱦᱟᱸᱜ, ᱤᱧ ᱫᱮᱡ ᱢᱮᱭᱟ ᱢᱤᱫ ᱫᱤᱱ ᱦᱤᱞᱳᱜ ᱵᱷᱟᱲᱟ ᱠᱚᱛᱮᱧ ᱟᱹᱜᱩᱭᱟ, ᱵᱩᱡᱷᱟᱹᱣ᱾ ᱫᱚ ᱨᱮᱸᱜᱮᱡ ᱦᱚᱲ ᱥᱮ, ᱟᱞᱚᱢ ᱡᱟᱞᱟ ᱥᱮ, ᱫᱤᱱ ᱥᱟᱨᱟ ᱫᱚ ᱞᱟᱡᱟᱣ ᱜᱮᱢ ᱵᱩᱡᱷᱟᱹᱣ ᱦᱚᱪᱚᱧ ᱠᱟᱱᱟ᱾ ᱪᱮᱫ ᱮᱢ ᱢᱮᱞᱚᱫ ᱵᱟᱲᱟᱭᱮᱫᱼᱟ? ᱚᱱᱛᱮ ᱠᱚᱭᱚᱜ ᱢᱮᱥᱮ᱾ ᱟᱹᱰᱤ ᱥᱚᱠᱛᱚ ᱠᱚᱭᱚᱜ ᱠᱟᱜ ᱢᱮ, ᱚᱠᱚᱭ ᱠᱚᱭᱚᱜ ᱠᱟᱜ ᱢᱮ? ᱢᱮᱫ ᱠᱚ ᱵᱟᱭ ᱰᱷᱟᱹᱯ ᱠᱟᱱ ᱛᱟᱭ ᱫᱚ᱾ ᱚᱠᱚᱭ ᱠᱚᱭᱚᱜ ᱠᱟᱫᱤᱧᱟᱭ ᱵᱟ? ᱦᱳᱭ᱾ ᱟᱫᱚ ᱩᱱᱤ ᱜᱮ ᱵᱟᱲᱟᱭᱟᱭ ᱚᱠᱚᱭ ᱠᱟᱱᱟᱭ, ᱤᱧ ᱢᱟ ᱥᱟᱺᱜᱤᱧ ᱠᱷᱚᱡ ᱵᱟᱹᱧ ᱧᱮᱞ ᱴᱷᱤᱠᱟᱹᱭ ᱠᱟᱱᱟ᱾ No, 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 no. ᱮᱱᱟ ᱱᱩᱭ ᱢᱟᱭ ᱰᱷᱩᱵᱞᱩ ᱠᱟᱱᱟ᱾ ᱰᱷᱩᱵᱞᱩ ᱫᱚ ᱱᱚᱰᱮ ᱫᱚ ᱪᱮᱫ ᱮ ᱪᱤᱠᱟᱹᱭᱮᱫᱼᱟ ᱩᱱᱤ ᱠᱩᱲᱤ ᱥᱟᱞᱟᱜ ᱫᱚ? ᱦᱟᱯᱮᱧ ᱠᱟᱛᱷᱟ ᱧᱚᱜ ᱛᱟᱨᱟ ᱞᱮᱱ ᱜᱮ᱾ ᱪᱮᱞᱟ ᱰᱷᱩᱵᱞᱩ? ᱟᱫᱚ ᱱᱚᱰᱮ ᱫᱩᱲᱩᱵ ᱜᱚᱫ ᱟᱠᱟᱱᱟ᱾ ᱟᱨ ᱫᱮᱠᱷᱟ ᱜᱮ ᱵᱟᱹᱱᱩᱜ ᱛᱟᱢᱟ, ᱤᱧ ᱜᱚᱴᱟᱧ ᱯᱟᱸᱡᱟ ᱵᱟᱲᱟᱭᱮᱫ ᱢᱮᱭᱟ, ᱵᱟᱲᱟᱭ ᱠᱮᱜᱼᱟ᱾ ᱦᱤᱞᱤ, ᱟᱢ ᱜᱮ ᱵᱟ? ᱦᱳᱭ, ᱤᱧ ᱜᱮ᱾ ᱱᱮᱛᱟᱨ ᱢᱟ ᱩᱱᱫᱤᱱ ᱞᱮᱠᱟᱱ I love you ᱦᱚᱸ ᱵᱟᱢ ᱞᱟᱹᱭᱟᱹᱧ ᱠᱟᱱ ᱫᱚ᱾ ᱮ ᱦᱤᱞᱤ, ᱦᱮᱸ᱾ ᱩᱱᱫᱤᱱ ᱫᱚ I love ᱭᱩᱧ ᱢᱮᱛᱟᱢ ᱛᱟᱦᱮᱸᱜᱼᱟ, ᱠᱟᱹᱴᱤᱡ ᱥᱚᱢᱚᱭ ᱵᱷᱮᱜᱟᱨ, ᱢᱟᱱᱮ ᱚᱠᱛᱚ ᱵᱷᱮᱜᱟᱨ ᱧᱚᱜ ᱛᱟᱦᱮᱸ ᱠᱟᱱᱟ᱾ ᱟᱪᱪᱷᱟ᱾ ᱱᱮᱛᱟᱨᱟᱜ ᱚᱠᱛᱚ ᱠᱟᱹᱴᱤᱡ ᱵᱚᱫᱚᱞ ᱧᱚᱜ ᱟᱠᱟᱱᱟ᱾ ᱚᱠᱟ ᱞᱮᱠᱟ ᱵᱚᱫᱚᱞᱚᱜ ᱠᱟᱱᱟ ᱟᱢ ᱰᱷᱩᱵᱞᱟᱹ ᱦᱚᱸ ᱠᱷᱟᱹᱞᱤ ᱢᱟᱥᱮ? ᱮ ᱦᱤᱞᱤ, ᱦᱟᱯᱮ ᱥᱮ ᱛᱤ ᱟᱞᱟᱝ ᱥᱮ᱾ ᱮ ᱰᱷᱩᱵᱞᱟᱹ᱾ ᱦᱮᱸ? ᱩᱱᱤ ᱫᱚ ᱪᱮᱫ ᱦᱟᱯᱮ ᱥᱮ, ᱠᱷᱟᱹᱞᱤ ᱚᱱᱟ ᱚᱱᱛᱮ ᱧᱚᱜ ᱞᱟᱝ ᱪᱟᱞᱟᱜᱼᱟ, ᱚᱱᱟ ᱚᱱᱛᱮ ᱞᱟᱝ ᱨᱚᱯᱚᱲ ᱦᱮᱱᱟᱜᱼᱟ ᱥᱮ ᱪᱮᱫ? ᱦᱮᱸ? ᱫᱮᱞᱟ ᱥᱮ, ᱫᱮᱞᱟ, ᱫᱮᱞᱟ᱾ ᱦᱮᱸ? ᱫᱮᱞᱟ ᱠᱟᱹᱴᱤᱡ ᱪᱩᱞᱩᱝ ᱚᱱᱟ ᱨᱚᱯᱚᱲ ᱢᱮᱱᱟᱜᱼᱟ? ᱦᱳᱭ, ᱟᱹᱰᱤ ᱚᱨᱡᱚᱱ ᱨᱚᱯᱚᱲ ᱢᱮᱱᱟᱜᱼᱟ᱾ ᱫᱮᱞᱟ ᱥᱮ, ᱫᱮᱞᱟ, ᱫᱮᱞᱟ᱾ ᱱᱟᱥᱮᱱᱟᱜ, ᱦᱮᱸ? ᱪᱟᱞᱟᱜ ᱢᱮ ᱫᱩ᱾ ᱱᱟᱥᱮᱱᱟᱜ ᱤᱧ ᱨᱚᱯᱚᱲ ᱧᱚᱜ ᱢᱮ᱾ ᱪᱟᱞᱟᱜ ᱢᱮ ᱫᱩ᱾ ᱮ ᱦᱤᱞᱤ, ᱪᱮᱫ ᱟᱫᱚ ᱚᱱᱠᱟ ᱫᱚ ᱟᱨᱡᱮᱱᱴᱮᱢ ᱦᱚᱦᱚ ᱟᱹᱜᱩ ᱠᱤᱫᱤᱧᱟ ᱱᱚᱛᱮ ᱢᱟᱥᱮ? ᱪᱮᱫ ᱵᱟᱝ? ᱦᱳᱭ᱾ ᱤᱧ ᱫᱚ ᱤᱧ ᱡᱟᱶᱟᱭ ᱛᱟᱞᱤᱧ ᱠᱷᱟᱹᱯᱟᱹᱨᱤ ᱠᱟᱱ ᱛᱮ ᱤᱧ ᱫᱚ ᱧᱤᱨ ᱟᱠᱟᱱᱟ᱾ ᱚᱦᱚ, ᱟᱢ ᱡᱟᱶᱟᱭ ᱥᱟᱞᱟᱜ ᱠᱷᱟᱹᱯᱟᱹᱨᱤ ᱠᱟᱛᱮᱢ ᱧᱤᱨ ᱦᱮᱡ ᱟᱠᱟᱱᱟ? ᱦᱳᱭ᱾ ᱟᱫᱚ ᱱᱚᱰᱮ ᱧᱮᱞ ᱧᱟᱢ ᱠᱮᱫ ᱢᱮᱭᱟ ᱥᱮ, ᱟᱫᱚ ᱤᱧ ᱞᱟᱹᱭᱟ ᱦᱟᱯᱮ ᱢᱚᱱᱮ ᱨᱟᱲᱮᱡ ᱞᱮᱠᱟ ᱦᱚᱧ ᱨᱚᱯᱚᱲ ᱛᱟᱨᱟ ᱞᱮᱱ ᱜᱮ᱾ ᱚᱦᱚ᱾ ᱟᱫᱚ ᱟᱸᱡᱚᱢ ᱢᱮ, ᱦᱮᱸ᱾ ᱢᱤᱫ ᱪᱟᱸᱫᱚ ᱦᱟᱸᱜ ᱤᱧ ᱛᱟᱦᱮᱱᱟ ᱚᱲᱟᱜ ᱨᱮ᱾ ᱢᱤᱫ ᱪᱟᱸᱫᱚᱢ ᱛᱟᱦᱮᱱᱟ? ᱦᱳᱭ᱾ ᱟᱫᱚ ᱥᱮᱫᱟᱭᱟᱜ ᱠᱚ ᱵᱟᱢ ᱩᱭᱦᱟᱹᱨᱮᱜᱼᱟ? ᱟᱹᱰᱤ ᱥᱤᱵᱤᱞ ᱥᱤᱵᱤᱞᱮᱢ ᱨᱚᱲᱟ ᱚᱱᱟᱧ ᱛᱟᱦᱮᱸᱫ ᱫᱚ᱾ ᱦᱳᱭ, ᱩᱭᱦᱟᱹᱨᱮᱫ ᱜᱮᱭᱟ᱾ ᱟᱫᱚ ᱟᱸᱡᱚᱢ ᱢᱮ, ᱦᱮᱸ᱾ ᱢᱤᱢᱤᱫ ᱫᱤᱱ ᱦᱳᱭ, ᱥᱚᱢᱚᱭ ᱠᱚᱢ ᱧᱟᱢᱟ ᱡᱩᱫᱤ ᱤᱧ ᱥᱟᱞᱟᱜ ᱨᱚᱯᱚᱲ ᱦᱤᱡᱩᱜ ᱢᱮ, ᱢᱚᱱᱮ ᱨᱟᱲᱮᱡ ᱛᱤᱧ ᱢᱮ᱾ ᱚ, ᱢᱚᱱᱮ ᱨᱟᱲᱮᱡ ᱞᱮᱠᱟ? ᱦᱳᱭ᱾ ᱨᱚᱯᱚᱲ ᱦᱤᱡᱩᱜ ᱟᱹᱧ? ᱦᱳᱭ᱾ ᱛᱟᱞᱟᱨᱮ, ᱛᱟᱞᱟᱨᱮ ᱵᱟ? ᱦᱳᱭ᱾ ᱦᱳᱭ, ᱴᱷᱤᱠ ᱜᱮᱭᱟ᱾ ᱩᱱᱤ ᱡᱮ ᱫᱩᱲᱩᱵ ᱟᱠᱟᱱᱟ, ᱩᱱᱤ ᱫᱩᱞᱟᱹᱲ ᱜᱟᱛᱮ ᱛᱤᱧ ᱵᱩᱡᱷᱟᱹᱣ᱾ ᱚᱦᱚ᱾ ᱱᱟᱣᱟ ᱱᱟᱣᱟᱧ ᱯᱚᱴᱟᱣ ᱠᱟᱣᱱᱟ᱾ ᱟᱹᱰᱤ ᱯᱚᱠ ᱯᱚᱠᱚ ᱟᱠᱟᱱ ᱫᱚ ᱩᱱᱤ᱾ ᱯᱚᱠ ᱯᱚᱠᱚ ᱟᱠᱟᱱᱟᱭ, ᱨᱟᱹᱜᱤ ᱧᱚᱜ ᱜᱮᱭᱟᱭ᱾ ᱚ᱾ ᱟᱢ ᱫᱚ ᱵᱟᱢ ᱨᱟᱹᱜᱤᱭᱟ᱾ ᱦᱳᱭ, ᱤᱧ ᱟᱹᱰᱤ ᱵᱮᱥᱟ᱾ ᱦᱳᱭ, ᱩᱱᱤ ᱫᱚ ᱟᱹᱰᱤ ᱨᱟᱹᱜᱤᱭᱟ᱾ ᱦᱮᱸ, ᱦᱮᱸ᱾ ᱦᱳᱭ, ᱵᱟᱹᱲᱛᱤ ᱵᱟᱞᱟᱝ ᱨᱚᱯᱚᱲᱟ, ᱦᱳᱭ᱾ ᱦᱮᱸ᱾ ᱟᱫᱚ ᱵᱟᱠᱷᱟᱡ ᱟᱨᱦᱚᱸ ᱨᱟᱹᱜᱤ ᱛᱮ ᱩᱴᱷᱟᱹᱣ ᱮᱢᱟᱱᱚᱜᱼᱟ᱾ ᱦᱳᱭ᱾ ᱟᱞᱟᱝ ᱢᱟ ᱱᱚᱜᱼᱚ ᱱᱚᱝᱠᱟ ᱜᱮ ᱵᱟᱲᱟᱭ ᱠᱮᱜᱼᱟ᱾ ᱦᱳᱭ᱾ ᱦᱳᱭ᱾ ᱴᱷᱤᱠ ᱜᱮᱭᱟ ᱛᱚᱵᱮ, ᱦᱮᱸ? ᱦᱮᱸ᱾ ᱦᱳᱭ᱾ ᱦᱮᱸ, ᱢᱟ ᱤᱧ ᱦᱚᱧ ᱪᱟᱞᱟᱜ ᱠᱟᱱᱟ, ᱦᱮᱸ? ᱪᱮᱞᱮ, ᱞᱚᱥᱤ ᱟᱨ ᱢᱤᱫᱴᱟᱝ ᱮᱢ ᱧᱩᱭᱟ? ᱦᱮᱸ? ᱢᱟ ᱦᱮᱸ, ᱚᱱᱮ ᱚᱱᱠᱟᱧ ᱞᱟᱹᱭᱟᱫ ᱢᱮ, ᱦᱤᱨᱤ ᱠᱚ ᱟᱞᱚᱢ ᱦᱤᱲᱤᱧ ᱵᱟᱲᱟᱭᱟ᱾ ᱛᱟᱞᱟᱨᱮ, ᱛᱟᱞᱟᱨᱮ ᱥᱚᱢᱚᱭ ᱠᱚᱢ ᱧᱟᱢ ᱠᱷᱟᱱ ᱪᱟᱞᱟᱜ ᱢᱮ, ᱦᱳᱭ᱾ ᱦᱳᱭ, ᱟᱞᱚᱢ ᱪᱟᱞᱟᱜ᱾ ᱦᱤᱲᱤᱧᱟ, ᱦᱳᱭ᱾ ᱵᱟᱹᱧ ᱦᱤᱲᱤᱧᱟ, ᱦᱤᱡᱩᱜ ᱢᱮ, ᱫᱩ, ᱦᱮᱸ᱾ ᱥᱮᱱᱚᱜ ᱢᱮ, ᱦᱮᱸ᱾ ᱦᱮᱸ᱾ ᱫᱩ ᱥᱮᱱᱚᱜ ᱢᱮ, ᱫᱩ, ᱫᱩ᱾ ᱪᱮᱫ ᱚᱱᱠᱟ ᱫᱚ ᱠᱚᱠᱚᱨ ᱞᱮᱠᱟ ᱫᱚᱢ ᱠᱚᱭᱚᱜ ᱠᱟᱹᱫᱤᱧᱟ ᱢᱟᱥᱮ? ᱠᱚᱠᱚᱨ ᱞᱮᱠᱟᱧ ᱠᱚᱭᱚᱜ ᱠᱟᱜ ᱢᱮ, ᱩᱱᱤ ᱥᱟᱞᱟᱜ ᱫᱚ ᱪᱮᱫ ᱥᱟᱹᱜᱟᱹᱭ ᱛᱟᱢ? ᱠᱟᱹᱡ ᱠᱟᱛᱮ I love you, ᱪᱮᱫ ᱚᱱᱛᱮ ᱚᱨ ᱤᱫᱤᱭᱮᱫ ᱢᱮᱭᱟ, ᱪᱮᱫ ᱚᱱᱠᱟ ᱠᱟᱛᱷᱟ ᱛᱟᱢ ᱫᱚ? ᱱᱩᱭ ᱫᱚ ᱯᱟᱹᱦᱤᱞ ᱢᱟᱲᱟᱝ ᱦᱤᱞᱤ ᱦᱚᱲ ᱵᱩᱡᱷᱟᱹᱣ᱾ ᱟᱫᱚ ᱠᱷᱟᱹᱯᱟᱹᱨᱤ ᱟᱠᱟᱱᱟᱭ ᱚᱲᱟᱜ ᱨᱮ, ᱛᱟᱯᱚᱨᱮ ᱧᱤᱨ ᱦᱮᱡ ᱟᱠᱟᱱᱟᱭ᱾ ᱟᱫᱚ ᱟᱡᱟᱜ ᱫᱩᱠ ᱮ ᱞᱟᱹᱭᱟᱹᱧ ᱠᱟᱱᱟᱭ᱾ ᱟᱡᱟᱜ ᱫᱩᱠ ᱞᱟᱹᱭ ᱠᱟᱛᱮ ᱥᱩᱠ ᱧᱟᱢ ᱥᱟᱱᱟᱭᱮ ᱠᱟᱱᱟ ᱵᱟᱝ? ᱟᱫᱚ ᱤᱧ ᱫᱚ ᱪᱮᱫ ᱤᱧ ᱪᱤᱠᱟᱹ ᱫᱟᱲᱮᱭᱟᱜᱼᱟ? ᱟᱫᱚ ᱟᱡᱟᱜ ᱫᱩᱠ ᱮ ᱞᱟᱹᱭᱟᱫᱤᱧ, ᱤᱧ ᱟᱸᱡᱚᱢ ᱧᱚᱜ ᱠᱮᱜᱼᱟ, ᱵᱩᱡᱷᱟᱹᱣ᱾ ᱟᱢ ᱫᱚ ᱵᱟᱢ ᱜᱟᱱᱟ, ᱵᱩᱡᱷᱟᱹᱣ ᱠᱮᱜᱼᱟᱢ ᱥᱮ? ᱦᱮᱸ? ᱜᱚᱴᱟ ᱫᱩᱱᱤᱭᱟᱹ ᱟᱢ ᱨᱮᱱ ᱫᱚ ᱜᱟᱨᱞᱯᱷᱨᱮᱱᱰ ᱠᱚ, ᱫᱩᱞᱟᱹᱲ ᱜᱟᱛᱮ ᱠᱚ, ᱵᱟᱹᱦᱩ ᱠᱚ, ᱪᱤᱞᱤ ᱠᱚ ᱯᱟᱞᱮ ᱢᱮᱱᱟᱜ ᱠᱚ ᱛᱟᱢᱟ, ᱚᱱᱟ ᱫᱚ ᱟᱢ ᱜᱮᱢ ᱵᱟᱲᱟᱭᱟ᱾ ᱛᱮᱦᱮᱧ ᱠᱷᱚᱱᱟᱜ ᱟᱢ ᱥᱟᱶ ᱨᱚᱯᱚᱲ ᱦᱚᱸ ᱵᱟᱹᱧ ᱨᱚᱯᱚᱲᱟ, ᱟᱢ ᱥᱟᱶ ᱫᱚ ᱯᱩᱨᱟᱹ ᱵᱨᱮᱠ ᱟᱯ᱾ ᱟᱢ ᱫᱚ ᱛᱟᱦᱮᱸ ᱠᱚᱜ ᱢᱮ᱾ ᱪᱤᱠᱟᱢ ᱚᱨᱤᱧ ᱠᱟᱱᱟ, ᱪᱤᱠᱟᱢ ᱚᱨᱤᱧ ᱠᱟᱱᱟ? ᱟᱸᱡᱚᱢ ᱛᱚᱨᱟᱭ ᱛᱤᱧ ᱢᱮ, ᱟᱞᱚᱢ ᱵᱟᱹᱜᱤᱭᱟᱹᱧᱟ, ᱟᱞᱚᱢ ᱵᱟᱹᱜᱤᱭᱟᱹᱧᱟ, ᱤᱧᱟᱹᱜ ᱠᱟᱛᱷᱟ ᱟᱸᱡᱚᱢ ᱢᱮ᱾ ᱟᱹᱰᱤ ᱡᱳᱨᱤᱧ ᱠᱩᱥᱤᱭᱟᱢ ᱠᱟᱱᱟ, ᱟᱹᱰᱤ ᱡᱳᱨᱤᱧ ᱠᱩᱥᱤᱭᱟᱢ ᱠᱟᱱᱟ᱾ ᱠᱟᱛᱷᱟ ᱟᱸᱡᱚᱢ ᱢᱮ᱾